ᱠᱚᱣᱟ᱾ ᱟᱫᱚ ᱠᱷᱮᱞ ᱮᱦᱚᱵᱚᱜᱼᱟ᱾ ᱚᱱᱟ ᱠᱷᱮᱞ ᱨᱮᱫᱚ ᱠᱤᱱ ᱦᱟᱸᱰᱮ ᱠᱚᱲᱟ ᱠᱩᱲᱤ ᱠᱤᱱ ᱧᱟᱯᱟᱢ ᱠᱤᱱ ᱦᱮᱡ ᱠᱟᱱᱟ, ᱧᱟᱯᱟᱢ ᱱᱟᱠᱤᱱ᱾ ᱛᱮᱦᱮᱧ ᱫᱚᱞᱮ ᱪᱟᱞᱟᱜ ᱠᱟᱱᱟ ᱯᱷᱤᱥᱴᱤ᱾ ᱛᱮᱦᱮᱧ ᱫᱚ ᱥᱩᱢᱚᱱ ᱜᱮ ᱮᱱᱴᱟᱨᱴᱮᱱᱢᱮᱱᱴ᱾ तो दोस्तों, ट्रेन आने वाली है, देखो यहाँ दिख नहीं रहा अच्छा से। Loco pilot. ᱚᱠᱟ ᱛᱮᱠᱚ ᱡᱷᱚᱛᱚ ᱥᱟᱹᱛ ᱥᱟᱯᱲᱟᱣ ᱦᱩᱭᱮᱱ ᱛᱟᱞᱮᱭᱟ, ᱟᱬᱜᱚᱭᱮᱱᱟᱞᱮ ᱱᱚᱜᱼᱚᱭ ᱜᱟᱹᱰᱤ ᱠᱚᱛᱮ᱾ ᱚᱸᱰᱮ ᱵᱚᱠᱥ, ᱱᱚᱰᱮ ᱪᱚᱝ, ᱱᱚᱰᱮ ᱜᱮᱥ, ᱱᱚᱰᱮ ᱫᱟᱠᱟ ᱩᱛᱩ ᱤᱥᱤᱱᱚᱜᱼᱟ᱾ ᱡᱤᱞ ᱫᱚ ᱱᱚᱣᱟ ᱨᱮ ᱢᱮᱱᱟᱜᱼᱟ, ᱵᱟᱹᱧ ᱩᱫᱩᱜ ᱟᱯᱮᱭᱟ ᱱᱤᱛᱚᱜ, ᱵᱮᱨᱮᱞ ᱡᱤᱞ᱾ ᱚᱱᱟ ᱠᱷᱟᱹᱡᱟᱹᱲᱤ᱾ ᱩᱱᱤ ᱜᱟᱹᱰᱤ ᱰᱨᱟᱭᱵᱷᱟᱨ ᱱᱚᱰᱮ ᱱᱟᱹᱭ ᱫᱟᱜ ᱨᱮ ᱟᱬᱜᱚ ᱠᱮᱫᱟ᱾ ᱦᱮᱸ, ᱦᱤᱨᱳ, ᱪᱤᱠᱟᱹᱭᱫᱟᱢ ᱚᱱᱛᱮ ᱨᱮᱫᱚ? ᱪᱤᱠᱟᱹᱭᱫᱟᱢ? ᱚ, ᱴᱷᱤᱠ ᱜᱮᱭᱟ᱾ ᱟᱨ ᱱᱚᱝᱠᱟ ᱡᱚᱛᱚ ᱠᱚᱲᱟ ᱠᱚ ᱯᱷᱳᱴᱳ ᱥᱩᱴᱚᱜ ᱠᱟᱱᱟ ᱠᱚ, ᱠᱟᱹᱢᱤ ᱫᱚ ᱛᱤᱨᱮᱠᱚ ᱤᱥᱤᱱᱟ ᱴᱷᱤᱠ ᱵᱟᱹᱱᱩᱜᱼᱟ᱾ ᱟᱹᱞᱤᱧ ᱫᱚ ᱞᱚᱠᱠᱷᱤ ᱟᱹᱞᱤᱧ ᱞᱤᱧ ᱯᱷᱳᱴᱳᱜᱼᱟ᱾ ᱢᱟ, ᱪᱤᱠᱟᱹᱜ ᱠᱟᱱᱟ ᱠᱚ? ᱛᱚ ᱜᱟᱛᱮ ᱠᱚ, ᱟᱫᱚ ᱱᱤᱛᱚᱜ ᱫᱚ ᱯᱷᱳᱴᱳ ᱥᱩᱴ ᱦᱩᱭᱩᱜ ᱠᱟᱱᱟ᱾ ᱱᱚᱜᱼᱚᱭ ᱧᱮᱞ ᱫᱟᱲᱮᱭᱟᱜ ᱠᱟᱱᱟ ᱯᱮ, ᱱᱚᱜᱼᱚᱭ ᱯᱷᱳᱴᱳ ᱥᱩᱴ, ᱟᱨᱚ ᱟᱭᱯᱷᱳᱱ ᱛᱮ᱾ ᱱᱚᱜᱼᱚᱭ ᱩᱱ ᱢᱟᱨᱟᱝ ᱥᱴᱮᱱᱰ, ᱤᱱᱫᱨᱚ ᱫᱟ, ᱫᱤᱯᱚᱠ᱾ ᱟᱫᱚ ᱩᱱᱠᱩ ᱫᱚ ᱦᱟᱸᱰᱮ ᱠᱚ ᱤᱥᱤᱱᱮᱫ ᱜᱮᱭᱟ ᱠᱚ, ᱦᱚᱸᱠᱚ ᱧᱮᱞ ᱫᱟᱲᱮᱭᱟᱜ ᱠᱟᱱᱟ ᱯᱮ, ᱢᱟᱹᱭᱤᱠ ᱠᱚ ᱥᱟᱰᱮ ᱠᱟᱱᱟ᱾ ᱤᱥᱤᱱ ᱵᱚᱞᱛᱮ ᱜᱮᱫ ᱵᱟᱲᱟᱭ ᱫᱟᱠᱚ ᱦᱟᱱᱟ ᱱᱤᱭᱟᱹ ᱥᱚᱵᱽᱡᱤ ᱠᱚ᱾ ᱟᱞᱮ ᱫᱚ ᱯᱷᱟᱹᱠᱤ ᱞᱮ ᱢᱟᱨᱟᱣ ᱫᱟ ᱚᱵᱚᱥᱥᱳᱭ, ᱟᱫᱚ ᱪᱟᱞᱟᱜ ᱟᱞᱮ ᱱᱤᱛᱚᱜ ᱫᱚ ᱚᱸᱰᱮ ᱠᱟᱹᱢᱤ ᱠᱟᱹᱴᱤᱡ ᱜᱚᱲᱚ ᱠᱚ ᱦᱩᱭᱩᱜᱼᱟ᱾ ᱫᱤᱯᱚᱠ, ᱞᱚᱠᱠᱷᱤ, ᱥᱩᱢᱚᱱ, ᱱᱩᱠᱩ ᱵᱚᱠᱚᱧ ᱛᱟᱠᱚ ᱡᱚᱛᱚ ᱠᱚ ᱜᱮᱫ ᱫᱟ᱾ ᱟᱫᱚ ᱢᱤᱫᱴᱟᱝ ᱫᱩᱠ ᱠᱷᱚᱵᱚᱨ, ᱱᱚᱜᱼᱚᱭ ᱱᱚᱣᱟ ᱥᱴᱮᱱᱰ ᱡᱟᱦᱟᱸ ᱛᱟᱦᱮᱸ ᱠᱟᱱ ᱛᱤᱧᱟᱹ, ᱚᱱᱟ ᱨᱟᱹᱯᱩᱫ, ᱱᱚᱰᱮ ᱛᱚ ᱨᱟᱹᱯᱩᱫ ᱛᱟᱦᱮᱸ ᱠᱟᱱᱟ, ᱚᱱᱟ ᱵᱟᱵᱮᱨᱤᱧ ᱛᱚᱞ ᱠᱟᱫᱟ, ᱟᱨ ᱚᱱᱟ ᱪᱷᱟᱲᱟᱣ ᱮᱱᱟ ᱛᱤᱧᱟᱹ᱾ ᱪᱤᱠᱟᱹ ᱛᱮᱧ ᱵᱮᱱᱟᱣᱟ ᱦᱟᱯᱮ, ᱟᱵᱟᱨ ᱯᱚᱭᱥᱟ ᱡᱚᱜᱟᱲ ᱦᱩᱭᱩᱜᱼᱟ, ᱠᱤᱨᱤᱧ ᱦᱩᱭᱩᱜ ᱛᱤᱧᱟᱹ᱾ ᱩᱱᱠᱩ ᱚᱸᱰᱮ ᱥᱩᱴᱚᱜ ᱠᱟᱱᱟ ᱠᱚ, ᱱᱩᱭ ᱠᱩᱲᱤ ᱜᱚᱞᱯᱚᱭ ᱠᱟᱱ ᱛᱟᱭᱟ᱾ ᱟᱨ ᱱᱚᱜᱼᱚ ᱱᱚᱝᱠᱟ ᱟᱨᱚ ᱠᱚ ᱱᱚᱰᱮ ᱜᱮᱫᱮᱫ ᱜᱮᱭᱟ ᱠᱚ, ᱦᱟᱹᱱᱤ ᱫᱤᱯᱚᱠ ᱫᱟᱠᱟ ᱤᱥᱤᱱ ᱫᱟ, ᱮᱱᱮᱡ ᱫᱟᱭ, ᱧᱮᱞ ᱯᱮ, ᱮᱱᱮᱡ ᱫᱟᱭ᱾ ᱱᱩᱭ ᱫᱚ ᱫᱮᱵ ᱞᱳᱦᱟᱨ᱾ ᱱᱚᱜᱼᱚ ᱱᱚᱝᱠᱟᱱ ᱵᱮᱯᱟᱨ᱾ ᱪᱮᱫ ᱮᱢ ᱪᱤᱠᱟᱹᱭᱟ ᱞᱟᱹᱭ ᱢᱮᱥᱮ? ᱱᱟᱹᱭ ᱫᱷᱟᱨᱮ ᱚᱱᱟ ᱵᱨᱤᱡᱽ, ᱟᱨ ᱦᱟᱱᱮ ᱦᱟᱱᱟ ᱫᱷᱟᱨᱮ ᱜᱟᱹᱰᱤ ᱠᱚ ᱪᱟᱞᱟᱜᱼᱟ, ᱚᱱᱟ ᱜᱟᱹᱰᱤ ᱠᱚ ᱵᱨᱤᱡᱽ, ᱱᱚᱣᱟ ᱫᱚ ᱴᱨᱮᱱ ᱵᱨᱤᱡᱽ, ᱦᱟᱱᱟ ᱫᱚ ᱜᱟᱹᱰᱤ ᱠᱚ ᱪᱟᱞᱟᱜᱼᱟ, ᱵᱟᱥ ᱠᱚ, ᱚᱱᱟ ᱠᱚ᱾ ᱛᱚ ᱠᱟᱛᱮ ᱱᱤᱛᱚᱜ ᱫᱚ ᱠᱷᱟᱹᱡᱟᱹᱲᱤ ᱥᱤᱯᱤ ᱦᱩᱭᱩᱜ ᱠᱟᱱᱟ, ᱠᱷᱟᱹᱡᱟᱹᱲᱤ ᱥᱤᱯᱤ᱾ ᱮ ᱥᱩᱢᱚᱱ, ᱪᱮᱫ ᱪᱮᱫ ᱮᱢ ᱮᱢ ᱠᱟᱫᱟ ᱞᱟᱹᱭ ᱢᱮᱥᱮ ᱢᱤᱫ ᱫᱷᱟᱣ? ᱠᱷᱟᱹᱡᱟᱹᱲᱤ ᱢᱮᱱᱟᱜᱼᱟ ᱱᱚᱣᱟ ᱨᱮ, ᱦᱮᱸ᱾ ᱠᱷᱟᱹᱡᱟᱹᱲᱤ᱾ ᱦᱮᱸ᱾ ᱵᱩᱞᱩᱝ ᱮᱢ ᱢᱮᱱᱟᱜᱼᱟ, ᱥᱩᱱᱩᱢ ᱮᱢ ᱢᱮᱱᱟᱜᱼᱟ, ᱪᱷᱳᱞᱟ, ᱪᱚᱯ, ᱦᱮᱸ᱾ ᱯᱮᱸᱭᱟᱡᱽ᱾ ᱦᱮᱸ, ᱵᱤᱞᱟᱹᱛᱤ, ᱢᱟᱹᱨᱤᱪ, ᱵᱤᱞᱟᱹᱛᱤ, ᱫᱷᱚᱱᱮ ᱢᱟᱹᱨᱤᱪ, ᱯᱟᱛᱟ᱾ ᱫᱷᱚᱱᱮ ᱯᱟᱛᱟ, ᱛᱟᱯᱚᱨᱮ? ᱥᱚᱵᱽᱡᱤ, ᱵᱟᱵᱟ᱾ ᱯᱨᱟᱭ 10-12 ᱨᱚᱠᱚᱢᱟᱜ ᱟᱭᱴᱮᱢ᱾ ᱵᱟᱵᱟ, ᱵᱟᱵᱟ, ᱵᱟᱵᱟ᱾ ᱦᱮᱞᱳ, ᱠᱤ ᱡᱟᱦᱟᱱᱟᱜ ᱮᱢ ᱞᱟᱹᱭᱟ? ᱟᱨ ᱠᱮᱯᱥᱤᱠᱟᱢ ᱮᱢ ᱨᱮᱱᱟᱜ ᱠᱟᱛᱷᱟ ᱨᱮᱸᱜᱮᱡ ᱠᱟᱜ ᱢᱮᱭᱟ, ᱨᱮᱸᱜᱮᱡ ᱠᱟᱜ ᱢᱮᱭᱟ? ᱠᱮᱯᱥᱤᱠᱟᱢ ᱵᱚᱱ ᱮᱢᱚᱜᱼᱟ ᱱᱤᱛᱚᱜ ᱜᱮ᱾ ᱦᱮᱸ? ᱠᱮᱯᱥᱤᱠᱟᱢ ᱵᱚᱱ ᱮᱢᱚᱜᱼᱟ᱾ ᱚ᱾ ᱮ, ᱠᱮᱯᱥᱤᱠᱟᱢ ᱠᱩᱪᱤ ᱠᱩᱪᱤ ᱮᱢ ᱛᱟᱠᱚ ᱢᱮ᱾ ᱟᱨ ᱥᱩᱢᱚᱱ ᱤᱡ ᱛᱮ ᱜᱷᱟᱱᱴᱟᱭ ᱫᱟ ᱠᱷᱟᱹᱡᱟᱹᱲᱤ᱾ ᱮ, ᱦᱩᱭ ᱠᱟᱱᱟ, ᱢᱟ, ᱟᱫᱚ ᱡᱚᱢ ᱢᱮ ᱟᱫᱚ᱾ ᱮ, ᱫᱩ, ᱥᱩᱱᱚ᱾ ᱯᱮᱱ ᱵᱚᱭ ᱮᱢ ᱫᱟ ᱥᱩᱢᱚᱱᱟᱜ ᱯᱮᱱ᱾ ᱠᱚᱣᱟ᱾ ᱚᱱᱟ ᱠᱷᱮᱞ ᱨᱮᱫᱚ ᱛᱚ ᱠᱚᱲᱟ ᱠᱚ ᱫᱩᱲᱩᱵ ᱠᱟᱱ ᱛᱟᱞᱮ ᱠᱚ, ᱫᱟᱠᱟ ᱠᱚ ᱡᱚᱢ ᱫᱟᱠᱚ᱾ ᱥᱮᱛᱟ ᱵᱚᱛᱚᱨ ᱜᱮ ᱠᱚᱭᱚᱜ ᱠᱟᱫᱟ ᱪᱮᱫ ᱞᱟᱹᱜᱤᱫ ᱵᱚᱞᱮ ᱥᱮᱛᱟ᱾ ᱟᱨ ᱨᱮᱱ ᱜᱤᱫᱽᱨᱟᱹ ᱦᱚᱭᱛᱳ ᱫᱟᱠᱟ ᱩᱛᱩ ᱮᱢᱟ ᱠᱚ, ᱢᱟᱱᱮ ᱡᱚᱢ ᱮᱢᱟ ᱠᱚᱣᱟ, ᱤᱱᱟᱹ ᱠᱷᱟᱹᱛᱤᱨ ᱠᱚᱭᱚᱜ ᱠᱟᱫᱟ, ᱵᱚᱛᱚᱨᱚᱜ ᱠᱟᱱᱟ᱾ ᱱᱤᱛᱚᱜ ᱫᱟᱹᱲ ᱞᱟᱹᱜᱤᱫ ᱫᱚ ᱛᱩᱯᱩ ᱠᱟᱱᱟ ᱠᱚ, ᱜᱟᱛᱮ ᱠᱚᱲᱟ ᱠᱚ ᱡᱚᱛᱚ, ᱢᱟᱱᱮ ᱵᱚᱠᱚᱧ ᱛᱟᱠᱚ ᱛᱩᱯᱩ ᱠᱟᱱᱟ ᱠᱚ, ᱠᱷᱟᱛᱟ ᱠᱚ, ᱯᱮᱱᱴ ᱠᱚ ᱫᱚᱦᱚ ᱠᱟᱫ ᱛᱟᱠᱚ, ᱟᱨ ᱱᱚᱰᱮ ᱡᱟᱢᱟ ᱯᱮᱱᱴ ᱠᱚ, ᱟᱨ ᱱᱚᱰᱮ ᱫᱟᱠᱟ ᱠᱚ ᱡᱚᱢ ᱮᱫᱟ, ᱚᱸᱰᱮ ᱫᱟᱠᱟ ᱡᱚᱢ ᱮᱫᱟ᱾ ᱱᱤᱛᱚᱜ ᱟᱞᱮ ᱩᱱᱠᱩ ᱠᱚ ᱟᱹᱲᱛᱤ ᱫᱟᱠᱚ, ᱱᱩᱠᱩ ᱜᱟᱹᱰᱤ ᱠᱚ ᱢᱮᱱᱟᱜ ᱜᱮᱭᱟ ᱮᱠᱷᱚᱱᱳ᱾ ᱱᱤᱛᱚᱜ ᱫᱚᱞᱮ ᱛᱩᱯᱩᱭᱱᱟ, ᱤᱧ ᱦᱚᱸᱧ ᱛᱩᱯᱩᱭᱱᱟ, ᱟᱫᱚ ᱟᱹᱰᱤ ᱥᱤᱛᱩᱝ ᱵᱩᱡᱷᱟᱹᱜ ᱠᱟᱱᱟ, ᱯᱮᱱᱴ ᱠᱚ ᱵᱟᱹᱧ ᱤᱭᱟᱹ ᱠᱟᱫᱟ, ᱞᱚᱥᱚᱫ ᱪᱷᱟᱲᱟ ᱠᱟᱱᱟ, ᱪᱮᱫ ᱪᱤᱠᱟᱹᱭᱟ? ᱮᱠᱥᱴᱨᱟ ᱯᱮᱱᱴ ᱵᱟᱹᱧ ᱟᱹᱜᱩ ᱛᱚᱨᱟ ᱠᱟᱫᱟ᱾ ᱚᱱᱟ ᱟᱹᱜᱩ ᱞᱮᱠᱷᱟᱱ ᱵᱷᱟᱜᱮ ᱠᱚᱜᱼᱟ, ᱟᱫᱚ ᱤᱧ ᱵᱟᱹᱧ ᱵᱩᱡᱽ ᱠᱟᱱ ᱱᱚᱝᱠᱟ ᱥᱤᱪᱩᱭᱮᱥᱚᱱ ᱦᱩᱭᱩᱜᱼᱟ ᱢᱮᱱᱛᱮ, ᱵᱚᱠᱚᱧ ᱛᱟᱠᱚ ᱡᱳᱨ ᱠᱮᱫᱤᱧᱟ ᱠᱚ ᱮᱱᱮᱡ ᱞᱟᱹᱜᱤᱫ ᱛᱮ, ᱟᱫᱚ ᱞᱚᱥᱚᱫ ᱨᱮ ᱮᱱᱮᱡ ᱥᱟᱲ ᱠᱮᱫᱟ᱾ ᱟᱫᱚ ᱪᱤᱠᱟᱹᱢ ᱵᱟᱲᱟᱭᱟ ᱪᱮᱫ ᱦᱩᱭᱩᱜᱼᱟ, ᱫᱮᱠᱷᱤ ᱚᱠᱟᱨᱮ ᱯᱮᱱᱴ ᱤᱧ ᱧᱟᱢᱟ, ᱪᱮᱫ ᱪᱤᱠᱟᱹᱛᱤᱧ ᱦᱚᱨᱚᱜᱟ, ᱚᱱᱟ ᱜᱮᱛᱚ ᱟᱹᱰᱤ ᱡᱟᱞᱟ ᱜᱤᱧ ᱵᱩᱡᱽ ᱮᱫᱟ᱾ ᱩᱱᱤ ᱥᱩᱢᱚᱱ ᱡᱮᱱᱚ ᱵᱚᱞ ᱛᱩᱭᱩ ᱠᱚ ᱮᱢᱟᱱ, ᱩᱱᱠᱩ ᱫᱚ ᱵᱷᱟᱜᱮ ᱴᱷᱤᱠ ᱠᱚ ᱟᱹᱜᱩ ᱠᱚᱣᱟ, ᱤᱧ ᱵᱟᱹᱧ ᱵᱩᱡᱽ ᱠᱟᱱᱟ ᱱᱚᱝᱠᱟ ᱜᱮ ᱢᱮᱱᱛᱮ᱾ ᱤᱧᱟᱹᱜ ᱦᱚᱸ ᱵᱩᱫᱽᱫᱷᱤ ᱵᱟᱹᱱᱩᱜ ᱡᱮ ᱟᱹᱜᱩᱭᱟᱹᱧ ᱢᱮᱱᱛᱮ, ᱟᱫᱚ ᱪᱮᱫ ᱤᱧ ᱪᱤᱠᱟᱹᱭᱟ ᱡᱮ ᱱᱚᱜᱼᱚᱭ ᱵᱟᱹᱧ ᱧᱟᱢ ᱮᱫᱟ, ᱠᱚᱭᱚᱜ ᱪᱮᱫ ᱤᱧ ᱦᱚᱨᱚᱜᱟ᱾ ᱛᱚ ᱱᱤᱛᱚᱜ ᱠᱚᱫᱚ ᱟᱫᱚ ᱵᱚᱠᱚᱧ ᱛᱟᱠᱚ ᱡᱚᱛᱚ ᱠᱚ ᱡᱚᱢᱮᱫ ᱜᱮᱭᱟ ᱮᱠᱷᱚᱱᱳ, ᱩᱱᱠᱩ ᱠᱚ ᱡᱚᱢᱮᱫ ᱜᱮᱭᱟ ᱠᱚ᱾ ᱟᱨ ᱵᱟᱹᱲᱤᱡ ᱵᱩᱡᱽ ᱠᱮᱫᱟ ᱢᱤᱫᱴᱟᱝ ᱠᱟᱛᱷᱟ, ᱱᱚᱜᱼᱚᱭ ᱧᱮᱞ ᱫᱟᱲᱮᱭᱟᱜ ᱠᱟᱱᱟ ᱯᱮ ᱱᱚᱜᱼᱚᱭ ᱡᱟᱢᱟ, ᱱᱚᱜᱼᱚᱭ ᱧᱮᱞ ᱯᱮ, ᱢᱟᱱᱮ ᱵᱷᱟᱜᱮ ᱵᱷᱟᱜᱮ ᱡᱟᱢᱟ ᱠᱚ ᱦᱟᱸᱜ ᱨᱚᱥ ᱠᱚ ᱞᱟᱴᱷᱟ ᱠᱮᱫᱟ᱾ ᱱᱚᱜᱼᱚᱭ ᱞᱟᱹᱰᱩ ᱨᱚᱥ ᱠᱚ ᱞᱟᱴᱷᱟ ᱠᱮᱫᱟ, ᱟᱹᱲᱤᱥ ᱜᱮ᱾ ᱪᱤᱠᱟᱹᱢ ᱵᱟᱲᱟᱭᱟ, ᱟᱫᱚ ᱡᱚᱛᱚ ᱨᱚᱠᱚᱢ ᱜᱤᱫᱽᱨᱟᱹ ᱦᱮᱱᱟᱜ ᱠᱚᱣᱟ, ᱵᱟᱡᱮ ᱜᱤᱫᱽᱨᱟᱹ, ᱵᱷᱟᱜᱮ ᱜᱤᱫᱽᱨᱟᱹ, ᱵᱟᱡᱮ ᱜᱤᱫᱽᱨᱟᱹ ᱡᱚᱛᱚ ᱢᱮᱱᱟᱜ ᱠᱚᱣᱟ᱾ ᱟᱫᱚ ᱱᱚᱜᱼᱚ ᱱᱚᱝᱠᱟ ᱠᱚ ᱞᱟᱹᱰᱩ ᱨᱚᱥ ᱠᱚ ᱞᱟᱴᱷᱟ ᱠᱮᱫ ᱛᱤᱧᱟᱹ ᱵᱷᱟᱜᱮ ᱵᱷᱟᱜᱮ ᱡᱟᱢᱟ ᱨᱮ᱾ ᱟᱫᱚ ᱪᱮᱫ ᱤᱧ ᱦᱚᱨᱚᱜᱟ? ᱚᱱᱟ ᱫᱚ ᱥᱳᱭᱮᱴᱟᱨ ᱨᱮᱠᱚ ᱦᱚᱨᱚᱜ, ᱥᱳᱭᱮᱴᱟᱨ ᱨᱮᱦᱚᱸ ᱠᱚ ᱞᱚᱥᱚᱫ, ᱢᱟᱱᱮ ᱞᱟᱴᱷᱟ ᱠᱮᱫᱟ ᱠᱚ ᱞᱟᱹᱰᱩ ᱨᱚᱥ᱾ ᱟᱫᱚ ᱛᱚ ᱚᱱᱟ ᱫᱚ ᱵᱟᱹᱧ ᱦᱚᱨᱚᱜ ᱠᱮᱫᱟ, ᱪᱤᱠᱟᱹᱢ ᱪᱤᱠᱟᱹ, ᱨᱟᱵᱟᱝ ᱛᱚ ᱡᱚᱛᱚ ᱦᱚᱲᱟᱜ ᱜᱮᱥᱮ᱾ ᱟᱫᱚ ᱚᱱᱠᱟ ᱛᱮᱜᱮᱧ ᱦᱚᱨᱚᱜ ᱠᱟᱫᱟ, ᱪᱮᱫ ᱤᱧ ᱞᱟᱹᱭᱟ᱾ ᱟᱫᱚ ᱫᱩᱠ ᱫᱚ ᱟᱹᱰᱤ ᱡᱳᱨ ᱟᱹᱲᱤᱥ ᱜᱤᱧ ᱵᱩᱡᱽ ᱮᱫᱟ᱾ ᱟᱫᱚ ᱤᱧ ᱫᱚ ᱪᱮᱫ ᱤᱧ ᱢᱮᱱᱟ, ᱟᱫᱚ ᱚᱱᱠᱟ ᱛᱮᱜᱮ ᱢᱟᱱᱟᱣ ᱠᱟᱜ ᱦᱩᱭᱩᱜ ᱠᱟᱱᱟ᱾ ᱡᱚᱛᱚ ᱵᱚᱠᱚᱧ ᱛᱟᱠᱚ ᱜᱤᱫᱽᱨᱟᱹ ᱠᱚ ᱡᱚᱛᱚ ᱠᱚ ᱢᱤᱫ ᱥᱟᱶᱛᱮ ᱦᱩᱭᱩᱜ ᱠᱟᱱᱟ᱾ ᱛᱚ ᱟᱫᱚ ᱤᱧ ᱦᱮᱡ ᱨᱮᱱᱟᱜ ᱤᱪᱪᱷᱟᱹ ᱫᱚ ᱵᱟᱝ ᱛᱟᱦᱮᱸ ᱠᱟᱱᱟ ᱡᱮ ᱛᱮᱦᱮᱧ ᱚᱲᱟᱜ ᱤᱧ ᱪᱟᱞᱟᱣ ᱠᱚᱜᱼᱟ, ᱜᱟᱯᱟ ᱠᱷᱚᱱ ᱠᱟᱹᱢᱤ ᱞᱟᱜᱟᱣ ᱠᱚᱜᱼᱟ᱾ ᱛᱚ ᱚᱲᱟᱜ ᱨᱮ, ᱢᱟᱱᱮ ᱚᱲᱟᱜ ᱨᱮ ᱠᱟᱹᱢᱤ ᱮᱠᱷᱚᱱ ᱟᱹᱞᱩ ᱦᱟᱥᱟ ᱚᱨ ᱢᱮᱱᱟᱜ ᱜᱮᱭᱟ, ᱚᱱᱟ ᱵᱟᱹᱧ, ᱢᱟᱱᱮ ᱚᱱᱟ ᱵᱟᱹᱜᱤ ᱠᱟᱛᱮ ᱱᱚᱰᱮ ᱦᱮᱡ ᱮᱱᱟ᱾ ᱟᱨ ᱱᱚᱰᱮ ᱦᱮᱡ ᱠᱟᱛᱮ ᱡᱩᱫᱤ ᱱᱚᱝᱠᱟ ᱠᱚ ᱚᱵᱚᱥᱛᱷᱟ, ᱤᱧ ᱪᱤᱠᱟᱢ ᱵᱩᱡᱟ ᱢᱟᱥᱮ? ᱡᱚᱛᱚ ᱦᱚᱲ ᱜᱮ ᱵᱟᱹᱲᱤᱡ ᱮᱢ ᱵᱩᱡᱟ, ᱟᱢ ᱦᱚᱸ ᱵᱟᱹᱲᱤᱡ ᱮᱢ ᱵᱩᱡᱽ ᱠᱮᱭᱟ ᱥᱮ, ᱟᱢ ᱥᱟᱶ ᱡᱩᱫᱤ ᱱᱚᱝᱠᱟ ᱦᱩᱭ ᱠᱚᱜᱼᱟ, ᱤᱧ ᱪᱮᱫ ᱮᱢ ᱦᱚᱨᱚᱜᱟ ᱞᱟᱹᱭ ᱢᱮ ᱱᱤᱛᱚᱜ ᱫᱚ? ᱟᱫᱚ ᱤᱧ ᱯᱮᱱ, ᱮᱠᱥᱴᱨᱟ ᱯᱮᱱ ᱵᱟᱹᱧ ᱦᱚᱨᱚᱜ ᱟᱹᱜᱩ ᱠᱟᱫᱟ, ᱱᱤᱛᱚᱜ ᱠᱟᱹᱴᱤᱡ ᱠᱷᱮᱞ ᱵᱟᱲᱟ ᱠᱮᱫ ᱠᱷᱟᱱ ᱢᱟ, ᱟᱫᱚ ᱱᱚᱝᱠᱟ ᱪᱮᱫ ᱤᱧ ᱪᱤᱠᱟᱹᱭᱟ ᱡᱮ ᱡᱚᱛᱚ ᱯᱮᱱ ᱦᱚᱸ ᱵᱟᱹᱱᱩᱜ ᱛᱤᱧᱟᱹ, ᱟᱨᱦᱚᱸ ᱡᱟᱢᱟ ᱠᱚ ᱱᱚᱝᱠᱟ ᱠᱮᱫᱟ, ᱥᱳᱭᱮᱴᱟᱨ ᱠᱚ ᱨᱚᱥ ᱠᱟᱫᱟ, ᱡᱚᱛᱚ ᱜᱮ ᱚᱱᱠᱟ ᱠᱟᱫᱟ ᱠᱚ᱾ ᱟᱫᱚ ᱪᱮᱫ ᱤᱧ ᱪᱤᱠᱟᱹᱭᱟ ᱡᱮ ᱤᱧ ᱫᱚ? ᱚᱱᱟ ᱠᱚ ᱰᱟᱹᱵᱽᱨᱤ ᱠᱚ ᱡᱚᱛᱚ ᱦᱮᱱᱟᱜ ᱜᱮᱭᱟ ᱮᱠᱷᱚᱱ᱾ ᱤᱧ ᱫᱚ ᱫᱟᱠᱟ ᱟᱹᱣᱨᱤᱧ ᱡᱚᱢᱟ, ᱩᱱᱠᱩ ᱠᱚ ᱡᱚᱢ ᱛᱟᱦᱮᱸᱫ᱾ ᱟᱫᱚ ᱱᱤᱛᱚᱜ ᱩᱱᱠᱩ ᱡᱚᱛᱚ ᱢᱤᱫ ᱛᱮ ᱫᱟᱠᱟ ᱞᱮ ᱡᱚᱢ ᱞᱮ ᱫᱩᱲᱩᱵ ᱟᱞᱮ᱾ ᱱᱤᱛᱚᱜ ᱦᱚᱸ ᱚᱱᱠᱟ ᱧᱮᱞᱚᱜ ᱠᱟᱱᱟ, ᱛᱩᱯᱩ ᱠᱟᱛᱮ ᱫᱚ ᱱᱚᱜᱼᱚᱭ ᱠᱟᱹᱴᱤᱡ ᱰᱟᱭᱵᱷᱟᱨ ᱠᱟᱱ ᱛᱟᱞᱮᱭᱟ, ᱜᱟᱹᱰᱤ ᱞᱟᱜᱟᱭ᱾ ᱟᱨ ᱱᱩᱠᱩ ᱱᱤᱛᱚᱜ ᱥᱩᱢᱩᱝ ᱛᱮᱞᱮ ᱡᱚᱢᱟᱞᱮ ᱫᱮᱠᱷᱤ᱾ ᱟᱫᱚ ᱤᱧ ᱱᱚᱣᱟ ᱫᱚ ᱵᱟᱹᱧ ᱪᱤᱱᱛᱟᱹᱜ ᱠᱟᱱᱟ ᱡᱮ ᱱᱤᱛᱚᱜ ᱚᱠᱚᱭ ᱨᱚᱥ ᱞᱟᱴᱷᱟ ᱠᱮᱫᱟᱭ᱾ ᱱᱤᱛᱚᱜ ᱫᱚ ᱦᱚᱨᱚᱜ ᱫᱚ ᱵᱟᱹᱧ ᱧᱟᱢᱟ, ᱢᱟᱱᱮ ᱱᱤᱛᱚᱜ ᱥᱟᱯᱷᱟ ᱦᱩᱭᱩᱜᱼᱟ, ᱛᱟᱦᱚᱞᱮ ᱜᱟᱯᱟ ᱦᱚᱨᱚᱜ ᱤᱧ ᱧᱟᱢ ᱫᱟᱲᱮᱭᱟᱜᱼᱟ᱾ ᱱᱤᱛᱚᱜ ᱫᱚ ᱵᱟᱹᱧ ᱧᱟᱢᱟ, ᱵᱟᱹᱧ ᱦᱚᱨᱚᱜ ᱫᱟᱲᱮᱭᱟᱜᱼᱟ᱾ ᱚᱱᱟ ᱠᱚ ᱱᱚᱜᱼᱚᱭ ᱡᱩᱛᱩ ᱤᱭᱟᱹ ᱠᱚ ᱦᱮᱱᱟᱜᱼᱟ, ᱵᱩᱴ ᱠᱚ, ᱚᱱᱟ ᱠᱚᱫᱚ ᱴᱷᱤᱠ ᱜᱮᱭᱟ᱾ ᱯᱨᱚᱛᱤᱵᱟᱨ, ᱯᱨᱚᱛᱤᱫᱤᱱ ᱜᱮ ᱦᱚᱲ ᱠᱚ ᱦᱤᱡᱩᱜ ᱜᱮᱭᱟ ᱚᱱᱟ ᱱᱟᱹᱭ ᱱᱟᱹᱭ ᱛᱮ, ᱚᱱᱟ ᱵᱨᱤᱡᱽ ᱞᱮᱠᱟᱛᱮ᱾ ᱱᱚᱜᱼᱚᱭ ᱧᱮᱞ ᱠᱟᱱᱟ ᱠᱚ, ᱜᱚᱴᱟ ᱦᱚᱲ ᱦᱮᱱᱟᱜ ᱠᱚᱣᱟ ᱚᱸᱰᱮ, ᱚᱸᱰᱮ ᱧᱮᱞ ᱠᱚ ᱦᱚᱲ ᱦᱮᱱᱟᱜ ᱠᱚᱣᱟ, ᱚᱸᱰᱮ ᱧᱮᱞ ᱠᱚ ᱦᱚᱲ ᱦᱮᱱᱟᱜ ᱠᱚᱣᱟ᱾ ᱟᱨ ᱚᱱᱛᱮ ᱚᱸᱰᱮ ᱛᱮᱦᱮᱧ ᱫᱚ ᱦᱟᱴ ᱵᱟᱹᱭᱥᱟᱹᱜ ᱠᱟᱱᱟ ᱚᱸᱰᱮ, ᱚᱸᱰᱮ ᱦᱟᱴ ᱯᱨᱚᱛᱤ ᱢᱚᱝᱜᱚᱞᱵᱟᱨ ᱥᱩᱠᱨᱚᱵᱟᱨ ᱚᱱᱠᱟ ᱦᱟᱴ ᱦᱮᱱᱟᱜᱼᱟ᱾ ᱟᱨ ᱛᱮᱦᱮᱧ ᱢᱚᱝᱜᱚᱞᱵᱟᱨ ᱠᱟᱱᱟ, ᱚᱸᱰᱮ ᱦᱟᱴ ᱵᱟᱹᱭᱥᱟᱹᱜ ᱠᱟᱱᱟ, ᱦᱟᱴ ᱠᱚ ᱵᱟᱹᱭᱥᱟᱹᱣ ᱠᱟᱱᱟ ᱚᱸᱰᱮ, ᱦᱚᱲ ᱠᱚ ᱡᱟᱣᱨᱟ ᱠᱟᱱᱟ ᱵᱷᱟᱜᱮ ᱜᱮ᱾ ᱫᱟᱠᱟ ᱡᱚᱢ ᱠᱟᱛᱮ ᱚᱸᱰᱮ ᱪᱟᱞᱟᱜ ᱨᱮᱱᱟᱜ ᱪᱮᱥᱴᱟᱭᱟ᱾ ᱢᱮᱱ ᱫᱚ ᱥᱮ ᱵᱟᱝ, ᱚᱸᱰᱮ ᱵᱟᱝ ᱦᱩᱭ ᱠᱟᱱ ᱛᱟᱞᱮᱭᱟ᱾ ᱟᱹᱞᱩ ᱯᱳᱥᱛᱩ, ᱯᱟᱯᱚᱲ ᱟᱨ ᱞᱟᱹᱰᱩ, ᱫᱟᱠᱟ ᱦᱩᱭ ᱠᱟᱱᱟ᱾ ᱚᱸᱰᱮ ᱫᱚ ᱥᱟᱰᱮ ᱠᱟᱱᱟ᱾ ᱩᱱᱠᱩ ᱫᱤᱠᱩ ᱪᱮᱫ ᱢᱮᱛᱟ ᱠᱚᱣᱟ? ᱦᱟᱸᱜ ᱧᱮᱞ ᱢᱮ, ᱦᱚᱲ ᱚᱸᱰᱮ ᱛᱟᱲᱟᱢ ᱞᱟᱹᱜᱤᱫ ᱠᱚ ᱮᱢ ᱠᱟᱜ ᱠᱚᱣᱟ, ᱩᱱᱤ ᱧᱮᱞ ᱢᱮ ᱥᱟᱭᱠᱮᱞ ᱞᱟᱜᱟ ᱤᱫᱤᱭᱮᱫᱟ ᱩᱱᱤ ᱫᱤᱠᱩ᱾ ᱮᱢᱱᱤ ᱞᱤᱜᱟᱞᱤ ᱫᱚ ᱚᱱᱟ ᱫᱚ ᱤᱭᱟᱹ ᱵᱟᱝ ᱠᱟᱱᱟ, ᱡᱮ ᱯᱟᱨᱢᱤᱥᱚᱱ ᱫᱚ ᱵᱟᱝ ᱠᱟᱱᱟ ᱥᱟᱭᱠᱮᱞ ᱞᱟᱜᱟ ᱨᱮᱱᱟᱜ, ᱚᱸᱰᱮ ᱠᱤᱱᱛᱩ ᱥᱟᱭᱠᱮᱞ ᱠᱚ ᱞᱟᱜᱟᱭᱮᱫᱟ᱾ ᱚᱸᱰᱮ ᱡᱩᱫᱤ ᱚᱱᱠᱟᱱ ᱯᱩᱞᱤᱥ ᱠᱚᱠᱚ ᱛᱟᱦᱮᱱᱟ, ᱩᱱᱤ ᱠᱤᱱᱛᱩ ᱟᱴᱚᱠ ᱠᱟᱛᱮ ᱫᱟᱞᱮᱭᱟ ᱠᱚ᱾ ᱚᱠᱟ ᱠᱚ ᱥᱮᱫ ᱛᱮ ᱞᱟᱜᱟ ᱤᱫᱤᱭᱮᱫᱟ ᱧᱮᱞ ᱢᱮ ᱥᱟᱭᱠᱮᱞ᱾ ᱟᱫᱚ ᱚᱸᱰᱮ ᱦᱟᱴ ᱦᱩᱭᱩᱜ ᱠᱟᱱᱟ ᱛᱮᱦᱮᱧ, ᱚᱱᱟᱜᱮ ᱧᱮᱞ ᱞᱤᱧ ᱩᱫᱩᱜ ᱤᱧ ᱪᱟᱞᱟᱜᱼᱟ ᱡᱮ ᱪᱮᱫ ᱞᱮᱠᱟ ᱦᱟᱴ ᱦᱩᱭᱩᱜ ᱠᱟᱱᱟ᱾ ᱟᱨ ᱡᱩᱛᱟᱹ ᱫᱚᱠᱟᱱ ᱠᱚ ᱦᱮᱡ ᱠᱟᱱᱟ ᱱᱚᱰᱮ, ᱡᱩᱛᱟᱹ ᱫᱚᱠᱟᱱ᱾ ᱚᱱᱛᱮ ᱟᱹᱰᱤ ᱜᱟᱱ ᱜᱮ ᱦᱚᱲ ᱠᱚ ᱦᱮᱡ ᱠᱟᱱᱟ, ᱱᱚᱜᱼᱚᱭ ᱧᱮᱞ ᱫᱟᱲᱮᱭᱟᱜ ᱠᱟᱱᱟ ᱯᱮ᱾ ᱚᱱᱛᱮ ᱦᱟᱴ ᱠᱚ ᱦᱮᱱᱟᱜᱼᱟ, ᱡᱩᱛᱟᱹ ᱠᱚ, ᱡᱟᱢᱟ ᱠᱚ, ᱥᱟᱠ ᱥᱚᱵᱽᱡᱤ, ᱢᱟᱞ ᱢᱚᱥᱞᱟ ᱡᱚᱛᱚ, ᱡᱮ ᱥᱚᱱᱟ, ᱢᱟᱱᱮ ᱥᱚᱱᱟ ᱫᱚ ᱵᱟᱝ, ᱢᱟᱞᱟ ᱠᱚ, ᱪᱩᱲᱤ ᱠᱚ, ᱡᱚᱛᱚ ᱨᱚᱠᱚᱢᱟᱜ ᱜᱮ ᱦᱮᱡ ᱟᱠᱟᱱᱟ᱾ ᱛᱤᱥ ᱦᱚᱸ ᱵᱟᱹᱧ ᱦᱮᱡ ᱟᱠᱟᱱᱟ ᱤᱧ ᱫᱚ, ᱩᱱᱫᱤᱱ ᱦᱤᱱᱟᱹᱧᱟ ᱱᱚᱰᱮ, ᱢᱮᱱᱠᱷᱟᱱ ᱛᱮᱦᱮᱧ ᱫᱚᱞᱮ ᱡᱚᱴᱟᱣ ᱥᱟᱲ ᱠᱟᱱᱟᱞᱮ ᱯᱚᱨᱚᱵᱽ᱾ ᱢᱚᱛᱞᱚᱵ ᱯᱤᱠᱱᱤᱠ ᱦᱮᱡ ᱠᱟᱛᱮ ᱞᱮ ᱡᱚᱴᱟᱣ ᱥᱟᱯᱲᱟᱜ ᱠᱟᱱᱟ᱾ ᱟᱫᱚ ᱱᱚᱜᱼᱚ ᱱᱚᱝᱠᱟ ᱦᱚᱲ, ᱠᱚᱲᱟ ᱦᱚᱲ, ᱫᱤᱠᱩ ᱡᱚᱛᱚ ᱥᱟᱱᱟᱢ ᱠᱚᱜᱮ ᱢᱮᱱᱟᱜ ᱠᱚᱣᱟ᱾ ᱤᱧ ᱫᱮᱠᱷᱤ ᱚᱱᱛᱮ ᱠᱟᱹᱴᱤᱡ ᱛᱟᱲᱟᱢ ᱠᱟᱛᱮ ᱪᱟᱞᱟᱣ ᱞᱮᱱ ᱜᱮ ᱪᱮᱫ ᱞᱮᱠᱟ ᱦᱮᱱᱟᱜ ᱠᱚᱣᱟ ᱦᱚᱲ᱾ ᱪᱮᱛᱟᱱ ᱫᱚ ᱟᱫᱚ ᱵᱟᱝ ᱪᱟᱞᱟᱜ ᱠᱟᱱᱟ᱾ ᱚᱸᱰᱮ ᱵᱨᱤᱡᱽ ᱪᱮᱛᱟᱱ ᱫᱚ, ᱚᱸᱰᱮ ᱵᱨᱤᱡᱽ ᱨᱮ ᱢᱤᱫᱴᱟᱝ ᱵᱷᱟᱜᱮ ᱴᱷᱤᱠ ᱨᱟᱥᱛᱟ ᱦᱮᱱᱟᱜᱼᱟ ᱦᱚᱲ ᱛᱟᱲᱟᱢ ᱞᱟᱹᱜᱤᱫ ᱛᱮᱫᱚ, ᱢᱟᱱᱮ ᱴᱨᱮᱱ ᱞᱟᱭᱤᱱ ᱟᱞᱟᱵᱟ ᱢᱤᱫᱴᱟᱝ ᱦᱚᱲ ᱛᱟᱲᱟᱢ ᱞᱟᱹᱜᱤᱫ ᱛᱮ ᱨᱟᱥᱛᱟ ᱠᱚ ᱟᱲᱟᱜ ᱠᱟᱣᱫᱟ ᱚᱸᱰᱮ᱾ ᱟᱫᱚ ᱚᱸᱰᱮ ᱫᱚ ᱵᱟᱹᱧ ᱪᱟᱞᱟᱜ ᱠᱟᱱᱟ ᱱᱤᱛᱚᱜ ᱫᱚ, ᱟᱫᱚ ᱤᱭᱟᱹ ᱜᱮ ᱵᱩᱡᱷᱟᱹᱜ ᱠᱟᱱᱟ, ᱞᱟᱡᱟᱣ ᱜᱮ ᱵᱩᱡᱷᱟᱹᱜ ᱠᱟᱱᱟ᱾ ᱚᱸᱰᱮ ᱦᱩᱭᱩᱜ ᱠᱟᱱᱟ ᱫᱚᱢᱮ ᱦᱚᱲ ᱠᱚ ᱪᱟᱞᱟᱣ ᱠᱟᱱᱟ ᱠᱚ, ᱠᱚᱲᱟ ᱠᱚ ᱠᱩᱲᱤ ᱠᱚ, ᱟᱫᱚ ᱞᱟᱡᱟᱣ ᱜᱮ ᱵᱩᱡᱷᱟᱹᱜ ᱠᱟᱱᱟ ᱪᱟᱞᱟᱜ ᱮᱠᱞᱟ ᱫᱚ᱾ ᱮᱴᱟᱜ ᱜᱟᱛᱮ ᱠᱚᱲᱟ ᱡᱩᱫᱤ ᱵᱟᱨᱭᱟ ᱯᱮᱭᱟ ᱠᱚ ᱛᱟᱦᱮᱸ ᱠᱚᱜᱼᱟ, ᱪᱟᱞᱟᱣ ᱠᱚᱜ ᱟᱹᱧ, ᱱᱤᱛᱚᱜ ᱫᱚ ᱵᱟᱹᱱᱩᱜ ᱠᱚᱣᱟ, ᱟᱫᱚ ᱵᱟᱹᱧ ᱪᱟᱞᱟᱜ ᱠᱟᱱᱟ ᱛᱮᱦᱮᱧ ᱫᱚ᱾ ᱦᱟᱱᱮ ᱟᱜᱮᱨ ᱵᱟᱨ 2023 ᱨᱮ ᱡᱚᱠᱷᱚᱱ ᱦᱮᱡ ᱞᱮᱱᱟ, 24 ᱨᱮ ᱡᱚᱠᱷᱚᱱ ᱦᱮᱡ ᱞᱮᱱᱟ, ᱛᱚᱠᱷᱚᱱ ᱫᱚ ᱵᱷᱟᱜᱮ ᱴᱷᱤᱠ ᱪᱟᱞᱟᱣ ᱱᱟᱞᱮ, ᱯᱷᱳᱴᱳ ᱵᱟᱲᱟ ᱠᱟᱱᱟᱞᱮ᱾ ᱟᱫᱚ ᱱᱤᱭᱟᱹ ᱫᱷᱟᱣ ᱫᱚ ᱪᱮᱫᱠᱟ ᱵᱩᱡᱷᱟᱹᱜ ᱠᱟᱱᱟ, ᱟᱫᱚ ᱵᱟᱞᱮ ᱯᱷᱳᱴᱳ ᱵᱟᱲᱟᱜ ᱠᱟᱱᱟ᱾ ᱚᱱᱟ ᱫᱷᱟᱨᱮ ᱫᱚ ᱡᱚᱢᱟᱜ ᱠᱚ ᱡᱚᱛᱚ ᱫᱚᱠᱟᱱ ᱠᱚ ᱦᱮᱱᱟᱜᱼᱟ᱾ ᱦᱟᱸᱰᱮ ᱡᱚᱢᱟᱜ ᱠᱚ, ᱦᱟᱱᱟ ᱫᱷᱟᱨᱮ ᱫᱚᱠᱟᱱ ᱠᱚ, ᱡᱷᱟᱞᱢᱩᱲᱤ, ᱪᱚᱯ, ᱜᱷᱩᱜᱽᱱᱤ, ᱯᱷᱩᱪᱠᱟᱹ ᱡᱚᱛᱚ ᱦᱮᱱᱟᱜᱼᱟ᱾ ᱟᱫᱚ ᱚᱱᱟ ᱫᱚ ᱵᱟᱞᱮ ᱪᱟᱞᱟᱜ ᱠᱟᱱᱟ, ᱵᱟᱹᱧ ᱪᱟᱞᱟᱜ ᱠᱟᱱᱟ᱾ ᱟᱫᱚ ᱫᱟᱠᱟ ᱠᱚ ᱡᱚᱛᱚ ᱡᱚᱢ ᱦᱩᱭ ᱠᱟᱱᱟ᱾ ᱟᱫᱚ ᱟᱵᱟᱨ ᱦᱟᱸᱰᱮ ᱵᱷᱤᱛᱨᱤ ᱨᱤᱧ ᱪᱟᱞᱟᱜ ᱦᱩᱭᱩᱜ ᱠᱟᱱᱟ, ᱚᱸᱰᱮ ᱪᱮᱫ ᱠᱚ ᱪᱤᱠᱟᱹᱭ ᱫᱟᱠᱚ ᱫᱮᱠᱷᱤ᱾ ᱛᱚ ᱜᱟᱛᱮ ᱠᱚ, ᱟᱫᱚ ᱱᱚᱜᱼᱚᱭ ᱪᱟᱞᱟᱜ ᱠᱟᱱᱟ, ᱟᱫᱚ ᱚᱸᱰᱮ ᱵᱮᱝᱠ ᱨᱤᱧ ᱪᱟᱞᱟᱜ ᱠᱟᱱᱟ, ᱪᱮᱫ ᱠᱚ ᱪᱤᱠᱟᱹᱭ ᱫᱟ, ᱢᱟᱹᱭᱤᱠ ᱠᱚ ᱵᱚᱱᱫᱚ ᱠᱮᱫᱟ᱾ ᱛᱚ ᱟᱫᱚ ᱫᱟᱹᱲ ᱦᱩᱭᱩᱜᱼᱟ, ᱡᱚᱛᱚ ᱦᱚᱲ ᱫᱟᱹᱲ ᱞᱟᱹᱜᱤᱫ ᱠᱚ, ᱡᱚᱛᱚ ᱦᱟᱴ ᱥᱮᱫ ᱠᱷᱚᱱ ᱪᱟᱞᱟᱣ ᱱᱟᱠᱚ ᱟᱹᱰᱤ ᱦᱚᱲ ᱜᱮ᱾ ᱟᱫᱚ ᱱᱤᱛᱚᱜ ᱫᱚᱧ ᱪᱟᱞᱟᱜ ᱠᱟᱱᱟ ᱚᱸᱰᱮ ᱜᱟᱹᱰᱤ ᱴᱷᱮᱱ, ᱜᱟᱹᱰᱤ ᱴᱷᱮᱱ ᱚᱸᱰᱮ ᱜᱟᱹᱰᱤ ᱞᱳᱰ ᱠᱟᱛᱮ ᱜᱮ ᱟᱫᱚ ᱱᱤᱡᱮ ᱱᱤᱡᱮ ᱟᱫᱚ ᱫᱟᱹᱲ ᱦᱩᱭᱩᱜᱼᱟ᱾ ᱩᱱᱠᱩ ᱦᱟᱸᱰᱮ ᱥᱮᱸᱜᱮᱞ ᱠᱚ ᱡᱩᱞ ᱞᱟᱜ ᱠᱚ, ᱚᱱᱮ ᱚᱸᱰᱮ ᱥᱮᱸᱜᱮᱞ ᱠᱚ ᱡᱩᱞ ᱞᱟᱜᱼᱟ, ᱡᱩᱨᱩᱜ ᱠᱟᱱ ᱛᱟᱦᱮᱸᱫ ᱠᱚ, ᱡᱚᱛᱚ ᱚᱸᱰᱮ ᱜᱮ ᱦᱮᱱᱟᱜ ᱠᱚᱣᱟ᱾ ᱱᱤᱛᱚᱜ ᱫᱚ ᱫᱟᱹᱲ ᱦᱩᱭᱩᱜᱼᱟ᱾ ᱟᱫᱚ ᱟᱹᱰᱤ ᱟᱫᱚ ᱨᱮᱭᱟᱲ ᱠᱟᱱᱟ᱾ ᱟᱫᱚ ᱞᱮ ᱫᱟᱹᱲᱟ᱾ ᱦᱚᱸᱜᱼᱚᱭ ᱡᱷᱚᱛᱚ ᱠᱚ ᱞᱟᱫᱮ ᱠᱮᱫ ᱛᱟᱞᱮ, ᱪᱮᱫ ᱵᱟᱹᱱᱩᱜᱼᱟ ᱡᱤᱱᱤᱥ ᱯᱚᱛᱨᱚ, ᱡᱷᱚᱛᱚ ᱱᱩᱠᱩ ᱜᱤᱫᱽᱨᱟᱹ ᱡᱟᱢᱟ ᱯᱮᱱᱴ ᱜᱮ ᱦᱮᱱᱟᱜ ᱛᱟᱠᱚ ᱡᱟ ᱦᱚᱸᱜᱼᱚᱭ᱾ ᱟᱨ ᱦᱟᱹᱱᱤ ᱜᱤᱫᱽᱨᱟᱹ ᱦᱟᱹᱱᱤ ᱚᱸᱰᱮ ᱦᱮᱱᱟᱭ ᱜᱮᱭᱟ, ᱩᱱᱤ ᱫᱩᱲᱩᱵ ᱠᱟᱱ ᱜᱮᱭᱟ ᱮᱠᱷᱚᱱᱳ᱾ ᱟᱫᱚ ᱞᱮ ᱫᱟᱹᱲ ᱞᱟᱹᱜᱤᱫᱚᱜ ᱠᱟᱱᱟ ᱡᱷᱚᱛᱚ, ᱟᱫᱚ ᱟᱞᱮ ᱚᱱᱟ ᱦᱤᱥᱟᱹᱵ ᱛᱮ ᱩᱱᱤ ᱮᱴᱟᱜ ᱜᱤᱫᱽᱨᱟᱹ ᱫᱚ ᱛᱟᱦᱮᱱᱟ ᱡᱮ ᱜᱤᱫᱽᱨᱟᱹ ᱢᱤᱫᱴᱟᱝ ᱟᱞᱚ ᱠᱚ ᱟᱫᱚᱜ ᱢᱟ᱾ ᱛᱚ ᱠᱚ ᱦᱚᱸᱜᱼᱚ ᱱᱚᱝᱠᱟ ᱦᱟᱴ ᱨᱮ ᱜᱟᱹᱰᱤ ᱨᱮ ᱫᱮᱡ ᱠᱟᱛᱮ ᱚᱱᱠᱟ ᱠᱚ ᱤᱭᱟᱹ ᱠᱟᱱᱟ᱾ ᱦᱟᱹᱱᱠᱤᱱ ᱦᱟᱸᱰᱮ ᱠᱚᱲᱟ ᱠᱩᱲᱤ ᱠᱤᱱ ᱧᱟᱯᱟᱢ ᱠᱤᱱ ᱦᱮᱡ ᱠᱟᱱᱟ, ᱧᱟᱯᱟᱢ ᱱᱟᱠᱤᱱ᱾ ᱵᱟᱛ ᱠᱟᱢᱟ ᱩᱱᱠᱩᱣᱟᱜ ᱫᱚ᱾ ᱚᱠᱟᱨᱮ, ᱚᱠᱟᱨᱮ? ᱩᱱᱠᱤᱱ ᱱᱚᱸᱰᱮ᱾ ᱟᱫᱚ ᱱᱚᱜᱼᱚᱭ ᱱᱚᱝᱠᱟ ᱧᱮᱞ ᱠᱚᱯᱮ ᱠᱟᱹᱴᱤᱡ ᱦᱟᱴ ᱨᱮ ᱦᱚᱲ ᱠᱚ, ᱱᱚᱜᱼᱚᱭ ᱵᱟᱹᱵᱩ, ᱵᱟᱹᱵᱩ ᱠᱟᱢᱪᱚ ᱠᱟᱱᱟ ᱵᱟᱹᱵᱩ? ᱫᱟᱹᱲ ᱫᱟᱭ᱾ ᱟᱫᱚ ᱦᱟᱱᱮ ᱛᱚᱨᱟ ᱱᱩᱠᱩ ᱜᱤᱫᱽᱨᱟᱹ, ᱵᱟᱡᱮ ᱜᱤᱫᱽᱨᱟᱹ ᱩᱱᱠᱩ᱾ ᱟᱨ ᱦᱟᱴ ᱫᱚ ᱦᱟᱱᱮ ᱟᱹᱰᱤ ᱥᱟᱺᱜᱤᱧ ᱫᱷᱟᱹᱵᱤᱡ ᱪᱟᱞᱟᱣ ᱠᱟᱱᱟ, ᱦᱟᱱᱮ ᱦᱟᱸᱰᱮ᱾ ᱞᱟᱹᱭ ᱠᱮᱫᱟ ᱢᱟᱭᱤᱠ ᱛᱮ ᱪᱟᱞᱟᱵᱚ᱾ ᱟᱫᱚ ᱚᱸᱰᱮ ᱚᱱᱟ ᱠᱚ ᱦᱚᱲ ᱠᱟᱱᱟ, ᱡᱟᱢᱟ ᱯᱮᱱᱴ ᱫᱚᱠᱟᱱ ᱵᱮᱥᱤ, ᱡᱟᱢᱟ ᱯᱮᱱᱴ ᱫᱚᱠᱟᱱ ᱜᱮ ᱵᱮᱥᱤ, ᱚᱱᱮ ᱥᱳᱭᱮᱴᱟᱨ ᱯᱷᱳᱭᱮᱴᱟᱨ ᱠᱚ, ᱚᱱᱟ ᱠᱚ ᱫᱚᱠᱟᱱ ᱜᱮ ᱵᱮᱥᱤ ᱦᱮᱱᱟᱜᱼᱟ᱾ ᱟᱨ ᱱᱩᱠᱤᱱ ᱫᱚ ᱟᱞᱚᱯᱮ ᱠᱚᱭᱚᱜ ᱠᱤᱱᱟ, ᱤᱧ ᱩᱫᱩᱜ ᱟᱯᱮ ᱠᱟᱱᱟ, ᱠᱤᱱᱛᱩ ᱟᱞᱚᱯᱮ ᱧᱮᱞ ᱠᱤᱱᱟ ᱱᱩᱠᱤᱱ ᱫᱚ᱾ ᱛᱟᱨᱯᱚᱨᱮ ᱚᱱᱠᱟ ᱵᱤᱥᱮᱥ ᱵᱤᱥᱮᱥ ᱫᱤᱠᱩ ᱠᱩᱲᱤ ᱠᱚ ᱦᱮᱡ ᱟᱠᱟᱱᱟ, ᱚᱱᱠᱟ ᱫᱤᱠᱩ ᱠᱩᱲᱤ, ᱦᱚᱲ ᱠᱩᱲᱤ, ᱦᱚᱲ ᱠᱩᱲᱤ ᱵᱟᱢ ᱴᱷᱤᱠᱟᱹ ᱫᱟᱲᱮ ᱠᱚᱣᱟ, ᱫᱤᱠᱩ ᱞᱮᱠᱟ ᱧᱮᱞᱚᱜ ᱠᱟᱱᱟ ᱠᱚ᱾ ᱪᱮᱫ ᱢᱮᱱᱟᱜᱼᱟ ᱟᱫᱚ, ᱱᱚᱜᱼᱚᱭ ᱫᱟᱹᱲ ᱞᱟᱹᱜᱤᱫ ᱞᱮ ᱠᱚᱲᱟ ᱠᱚᱞᱮ ᱡᱟᱣᱨᱟ ᱠᱟᱱᱟ᱾ ᱫᱤᱯᱚᱠ ᱟᱞᱮ, ᱫᱤᱯᱚᱠ ᱜᱮ ᱵᱟᱭ ᱦᱮᱡ ᱠᱟᱱᱟ᱾ ᱫᱤᱯᱚᱠ ᱦᱮᱡ ᱞᱮᱱᱠᱷᱟᱱ ᱜᱮ ᱟᱫᱚ ᱫᱟᱹᱲ ᱟᱞᱮ᱾ ᱫᱤᱯᱚᱠ ᱜᱮ ᱦᱟᱱᱛᱮ ᱨᱮ ᱪᱮᱫ ᱪᱚ ᱪᱤᱠᱟᱹᱭᱟ ᱠᱤ ᱡᱟᱹᱱᱤ ᱪᱚᱝ᱾ ᱥᱩᱢᱚᱱ ᱚᱠᱟᱭᱮᱱᱟ, ᱥᱩᱢᱚᱱ? ᱨᱚᱵᱤ, ᱨᱚᱵᱤ? ᱪᱮᱫ ᱢᱮᱛᱟ ᱠᱚᱣᱟ ᱵᱟᱹᱞᱠᱩ ᱜᱤᱫᱽᱨᱟᱹ᱾